ᱯᱚᱱᱚᱛ ᱢᱚᱭᱩᱨᱵᱷᱚᱸᱡᱽ, ᱵᱤᱥᱩᱭ ᱵᱞᱚᱠ, ᱱᱚᱣᱟᱜᱟ ᱯᱚᱧᱪᱟᱭᱮᱛ, ᱟᱹᱛᱩ ᱛᱟᱵᱚᱲ ᱟᱹᱛᱩ, ᱡᱟᱦᱟᱸ ᱯᱚᱝᱜᱩᱯᱟᱲ, ᱡᱟᱦᱟᱸ ᱠᱚ ᱴᱤᱵᱷᱤ ᱱᱤᱭᱩᱡᱽ ᱠᱚᱨᱮ ᱵᱚᱱ ᱧᱮᱞᱮᱫ ᱛᱟᱦᱮᱱ, ᱛᱮᱦᱮᱧ ᱚᱱᱟ ᱛᱟᱵᱚᱲ ᱟᱹᱛᱩ ᱨᱮ ᱛᱮᱦᱮᱧ ᱠᱚ ᱩᱯᱟᱹᱱ ᱟᱠᱟᱱᱟ᱾ ᱟᱹᱰᱤᱜᱟᱱ ᱥᱟᱠᱟᱢ, ᱥᱟᱨᱡᱚᱢ ᱥᱟᱠᱟᱢ, ᱛᱤᱨᱤᱞ ᱥᱟᱠᱟᱢ ᱟᱨ ᱟᱹᱰᱤᱜᱟᱱ ᱮᱢᱟᱱ ᱛᱮᱢᱟᱱᱟᱜ ᱥᱟᱠᱟᱢ ᱠᱚᱦᱚᱸ ᱠᱚ ᱡᱚᱢᱮᱜᱼᱟ᱾ ᱡᱟᱛᱮ ᱯᱮ ᱧᱮᱞ ᱫᱟᱲᱮᱭᱟᱜᱼᱟ ᱯᱮ, ᱱᱩᱠᱩ ᱜᱮ ᱯᱟᱞᱮ ᱱᱚᱜᱼᱚ ᱱᱚᱝᱠᱟ ᱠᱚ ᱪᱷᱟᱪᱨᱟᱫ ᱟᱠᱟᱜᱼᱟ᱾ ᱱᱚᱜᱼᱚ ᱱᱚᱝᱠᱟ ᱠᱚ ᱡᱚᱢ ᱪᱷᱟᱪᱨᱟᱫ ᱟᱠᱟᱜᱼᱟ᱾ ᱟᱹᱰᱤ ᱞᱮᱠᱟᱱᱟᱜ ᱥᱟᱠᱟᱢ ᱠᱚᱦᱚᱸ ᱠᱚ ᱡᱚᱢ ᱪᱷᱟᱪᱨᱟ ᱪᱟᱵᱟ ᱟᱠᱟᱜᱼᱟ᱾ ᱜᱚᱴᱟ ᱵᱩᱨᱩ ᱨᱮᱱᱟᱝ ᱫᱟᱨᱮ ᱟᱫᱷᱟᱱ ᱫᱚᱠᱚ ᱡᱚᱢ ᱟᱠᱟᱫ ᱛᱮ ᱱᱤᱛᱚᱜ ᱚᱱᱟ ᱜᱚᱰᱟ ᱯᱷᱮᱰ ᱠᱚ ᱟᱬᱜᱚ ᱟᱠᱟᱱᱟ᱾ ᱱᱩᱠᱩ ᱞᱟᱜᱟ ᱵᱟᱠᱷᱨᱟ ᱛᱮ ᱥᱚᱨᱠᱟᱨ ᱯᱟᱦᱴᱟ ᱠᱷᱚᱱ ᱡᱟᱦᱟᱱ ᱥᱩᱵᱤᱫᱷᱟ ᱠᱚ ᱢᱮᱱᱟᱜ ᱠᱷᱟᱱ ᱟᱹᱰᱤ ᱩᱥᱟᱹᱨᱟ ᱥᱚᱦᱚᱡᱳᱜᱽ ᱯᱮ ᱮᱢᱚᱜ ᱠᱷᱟᱱ ᱮᱢᱚᱜᱼᱟ ᱢᱮᱱᱛᱮ ᱟᱞᱮᱭᱟᱜ ᱟᱸᱥ ᱠᱩᱠᱢᱩ ᱞᱮ ᱫᱚᱦᱚ ᱟᱠᱟᱫᱼᱟ᱾ ᱟᱨ 4-5 ᱫᱤᱱ ᱜᱟᱱ ᱦᱩᱭᱱᱟ, ᱟᱹᱰᱤ ᱜᱟᱱ ᱥᱟᱠᱟᱢ ᱠᱚᱦᱚᱸ ᱠᱚ ᱡᱚᱢ ᱠᱷᱮᱛᱤ ᱞᱩᱠᱥᱟᱱ ᱪᱟᱵᱟ ᱠᱮᱜᱼᱟ᱾ ᱚᱱᱟ ᱵᱤᱥᱚᱭ ᱛᱮ ᱣᱟᱴᱥᱮᱯ ᱠᱚᱨᱮ ᱦᱚᱸᱧ ᱢᱮᱱᱮᱫ ᱫᱚ ᱳᱴᱤᱯᱤ ᱠᱚᱨᱮ ᱢᱟ᱾ ᱟᱹᱰᱤ ᱢᱟᱨᱟᱝ ᱢᱟᱨᱟᱝ᱾ ᱵᱟᱝᱟ, ᱱᱚᱛᱮ ᱞᱤᱧ ᱛᱟᱲᱟᱢ ᱵᱟᱲᱟ ᱞᱤᱧ ᱦᱮᱡ ᱞᱮᱱᱟ᱾ ᱦᱮᱸ, ᱦᱮᱸ᱾ ᱥᱩᱨ ᱠᱷᱚᱱ ᱜᱮ᱾ ᱦᱳᱭ, ᱥᱚᱥᱨᱚᱡ ᱠᱚ ᱥᱮᱬᱟ ᱥᱮᱬᱟ᱾ ᱦᱟᱹᱨᱭᱟᱹᱲ ᱦᱟᱹᱨᱭᱟᱹᱲ ᱫᱷᱟᱨᱟ ᱜᱮᱭᱟ ᱠᱚ᱾ ᱦᱳᱭ, ᱦᱮᱸᱫᱮ ᱦᱮᱸᱫᱮ ᱫᱷᱟᱨᱟ ᱜᱮᱭᱟ ᱠᱚ, ᱚᱱᱠᱟ ᱫᱚ ᱵᱟᱠᱚ ᱫᱷᱟᱨᱟ ᱜᱚᱫᱚᱜ ᱠᱟᱱᱟ᱾ ᱯᱩᱨᱟᱹ ᱠᱚ ᱥᱟᱠᱟᱢ ᱠᱚᱠᱚ, ᱚᱱᱟ ᱥᱟᱜᱣᱟᱱ ᱥᱟᱠᱟᱢ ᱠᱚᱠᱚ ᱡᱚᱢ ᱠᱷᱟᱴᱨᱟ ᱩᱛᱟᱹᱨ ᱠᱮᱜᱼᱟ᱾ ᱦᱚᱸ, ᱦᱚᱸ᱾ ᱦᱚᱸ᱾ ᱟᱵᱚ ᱵᱩᱨᱩ ᱨᱮ ᱯᱚᱝᱜᱚ ᱯᱟᱲ᱾ ᱥᱟᱱᱛᱟᱲ ᱛᱮᱫᱚ ᱪᱤᱞᱤ ᱠᱚ ᱢᱮᱛᱟᱜᱼᱟ? ᱱᱚᱜᱼᱚ ᱱᱟ ᱱᱟᱜ ᱠᱚ ᱡᱚᱢ᱾